ᱛᱮᱦᱮᱧᱟᱜ ᱡᱟᱦᱟᱸ ᱵᱟᱹᱵᱩ ᱠᱚᱠᱚ ᱨᱚᱲ ᱠᱮᱜᱼᱟ, ᱟᱠᱚᱣᱟᱜ ᱢᱤᱫᱴᱮᱡ ᱟᱨᱴᱤᱠᱮᱞ ᱠᱚ ᱥᱚᱫᱚᱨ ᱠᱮᱫᱟ, ᱱᱤᱛᱚᱜ ᱡᱟᱦᱟᱸ ᱡᱩᱜᱽ ᱨᱮ ᱟᱵᱚ ᱢᱮᱱᱟᱜ ᱵᱚᱱᱟ, ᱚᱠᱟ ᱞᱮᱠᱟᱱ ᱡᱩᱜᱽ ᱨᱮ ᱢᱮᱱᱟᱜ ᱵᱚᱱᱟ, ᱛᱤᱱᱟᱹᱝ ᱛᱟᱭᱚᱢ ᱨᱮ ᱢᱮᱱᱟᱜ ᱵᱚᱱᱟ᱾ ᱥᱟᱹᱨᱤ ᱠᱟᱛᱷᱟ ᱠᱟᱱ ᱜᱮᱭᱟ, ᱟᱵᱚᱣᱟᱜ ᱥᱟᱱᱛᱟᱲ ᱯᱟᱹᱨᱥᱤ ᱡᱟᱦᱟᱸ ᱚᱵᱚᱥᱛᱷᱟ ᱨᱮ ᱢᱮᱱᱟᱜᱼᱟ, ᱱᱤᱛᱚᱜ ᱫᱚ ᱢᱮᱱ ᱜᱟᱱᱚᱜᱼᱟ, ᱵᱟᱹᱭ ᱵᱟᱹᱭ ᱛᱮ ᱨᱟᱠᱟᱵ ᱠᱟᱱᱟ ᱪᱮᱛᱟᱱ᱾ ᱮᱴᱟᱜᱟᱜ ᱠᱚᱫᱚ ᱱᱤᱛᱚᱜ ᱱᱟᱯᱟᱭ ᱚᱵᱚᱥᱛᱷᱟ ᱨᱮ ᱢᱮᱱᱟᱜᱼᱟ᱾ ᱦᱤᱱᱫᱤ ᱛᱮ ᱡᱩᱫᱤᱢ ᱨᱚᱲᱟ, ᱢᱳᱵᱟᱭᱤᱞ ᱨᱮ ᱡᱚᱛᱚ ᱦᱚᱲ ᱴᱷᱮᱱ ᱜᱮ ᱱᱚᱝᱠᱟᱱ ᱢᱳᱵᱟᱭᱤᱞ ᱢᱮᱱᱟᱜᱼᱟ, ᱮᱱᱰᱨᱚᱭᱮᱰ ᱢᱳᱵᱟᱭᱤᱞ ᱠᱚ ᱢᱮᱛᱟᱜᱼᱟ᱾ ᱱᱚᱰᱮ ᱡᱩᱫᱤᱢ ᱨᱚᱲᱟ, ᱮᱱᱠᱷᱟᱱ ᱦᱤᱱᱫᱤ ᱛᱮ ᱟᱡ ᱛᱮᱜᱮ ᱚᱞᱚᱜᱚᱜᱼᱟ᱾ ᱛᱤ ᱦᱤᱞᱟᱹᱣ ᱨᱮᱱᱟᱜ ᱫᱚᱨᱠᱟᱨ ᱵᱟᱝ, ᱡᱚᱴᱮᱫ ᱨᱮᱱᱟᱜ ᱫᱚᱨᱠᱟᱨ ᱵᱟᱝ, ᱟᱡ ᱛᱮᱜᱮ ᱚᱞᱚᱜᱚᱜᱼᱟ᱾ ᱡᱟᱦᱟᱸ ᱟᱢᱮᱢ ᱨᱚᱲᱟ, ᱟᱢᱟᱜ ᱟᱲᱟᱝ ᱦᱚᱸ ᱫᱚᱦᱲᱟ ᱛᱮ ᱟᱸᱡᱚᱢ ᱦᱚᱸ ᱟᱸᱡᱚᱢᱚᱜᱼᱟ᱾ ᱚᱱᱠᱟᱱ ᱡᱩᱜᱽ ᱨᱮ ᱦᱮᱡ ᱦᱩᱭ ᱟᱠᱟᱱᱟ, ᱤᱝᱞᱤᱥ ᱛᱮ, ᱦᱤᱱᱫᱤ ᱛᱮ, ᱟᱨ ᱫᱩᱱᱤᱭᱟᱹ ᱨᱮᱱᱟᱜ ᱟᱭᱢᱟ ᱡᱟᱦᱟᱸ ᱰᱮᱵᱷᱞᱚᱯ ᱟᱠᱟᱫ ᱠᱚ ᱱᱤᱛ ᱦᱟᱹᱵᱤᱡ ᱰᱤᱡᱤᱴᱟᱞ ᱡᱩᱜᱽ ᱨᱮ, ᱚᱱᱠᱟᱱ ᱡᱩᱜᱽ ᱦᱮᱡ ᱟᱠᱟᱱᱟ᱾ ᱟᱨ ᱱᱩᱠᱩ ᱵᱟᱹᱵᱩ ᱛᱮᱠᱚ ᱡᱟᱦᱟᱸᱭ ᱤᱧ ᱢᱮᱱᱮᱭᱟ, ᱵᱚᱫᱤ ᱞᱮᱠᱟᱱ ᱠᱚ ᱟᱨ ᱠᱤᱥᱳᱨ, ᱥᱮᱠᱷᱚᱨ ᱵᱟᱹᱵᱩ ᱞᱮᱠᱟᱱ ᱠᱚ, ᱱᱩᱠᱩ ᱠᱚᱠᱚ ᱪᱷᱩᱴᱟᱹᱣ ᱟᱠᱟᱱᱟ ᱱᱚᱣᱟ ᱪᱮᱛᱟᱱ ᱨᱮ᱾ ᱱᱩᱠᱩ ᱜᱚᱲᱚ ᱞᱮᱠ ᱠᱟᱱᱟ, ᱟᱵᱚ ᱠᱚᱣᱟᱜ ᱟᱹᱰᱤ ᱰᱷᱮᱨ ᱜᱮ ᱜᱚᱲᱚ ᱞᱮᱠ ᱠᱟᱱᱟ᱾ ᱛᱚᱵᱮ ᱮᱱᱟᱝ ᱮᱴᱟᱜ ᱡᱟᱦᱟᱸᱭ ᱠᱚ ᱱᱤᱛ ᱦᱟᱹᱵᱤᱡ ᱠᱚ ᱩᱛᱱᱟᱹᱣ ᱟᱠᱟᱱᱟ, ᱚᱸᱰᱮ ᱦᱟᱹᱵᱤᱡ ᱟᱵᱚᱣᱟᱜ ᱪᱤᱠᱤ ᱥᱮ ᱟᱵᱚᱣᱟᱜ ᱟᱲᱟᱝ ᱥᱮᱴᱮᱨᱚᱜᱼᱟ᱾ ᱰᱤᱡᱤᱴᱟᱞ ᱡᱩᱜᱽ ᱨᱮ ᱡᱟᱦᱟᱸ ᱧᱮᱞᱚᱜ ᱠᱟᱱᱟ, ᱚᱱᱟ ᱵᱟᱨ ᱞᱮᱠᱟᱱᱟ᱾ ᱢᱤᱫᱴᱟᱝ ᱫᱚ ᱟᱢ ᱟᱲᱟᱝ ᱛᱮ ᱟᱨ ᱢᱤᱫᱴᱟᱝ ᱫᱚ ᱟᱢ ᱨᱚᱲ ᱛᱮ᱾ ᱵᱟᱨ ᱞᱮᱠᱟᱱ ᱠᱟᱛᱷᱟ ᱱᱚᱰᱮ ᱦᱤᱡᱩᱜ ᱠᱟᱱᱟ᱾ ᱮᱱᱠᱷᱟᱱ ᱱᱚᱣᱟ ᱨᱮ ᱠᱟᱱᱟ, ᱱᱚᱣᱟ ᱥᱤᱨᱡᱚᱱ ᱡᱟᱦᱟᱸ ᱠᱟᱱᱟ, ᱚᱱᱟ ᱫᱚ ᱟᱵᱚ ᱵᱚ ᱡᱟᱱᱟᱢ ᱟᱠᱟᱱᱟ, ᱜᱩᱡᱩᱜ ᱦᱩᱭᱩᱜ ᱜᱮᱭᱟ᱾ ᱮᱱᱠᱷᱟᱱ ᱡᱟᱦᱟᱱᱟᱜ ᱜᱮ ᱢᱤᱫᱴᱟᱝ ᱦᱤᱡᱩᱜᱼᱟ, ᱩᱱᱤᱭᱟᱜ ᱦᱚᱸ ᱡᱟᱦᱟᱸ ᱵᱟᱝ ᱡᱟᱦᱟᱸ ᱨᱩᱯ ᱛᱮ ᱢᱩᱪᱟᱹᱫ ᱞᱮᱠᱟᱱ ᱫᱤᱱ ᱫᱚ ᱢᱮᱱᱟᱜᱼᱟ᱾ ᱢᱮᱱᱠᱷᱟᱱ ᱡᱟᱦᱟᱸ ᱡᱤᱱᱤᱥ ᱡᱟᱹᱥᱛᱤ ᱵᱮᱵᱷᱟᱨᱚᱜᱼᱟ, ᱚᱱᱟ ᱫᱚ ᱡᱟᱹᱥᱛᱤ ᱫᱤᱱ ᱛᱟᱦᱮᱱᱟ᱾ ᱟᱵᱚ ᱥᱟᱱᱛᱟᱲ ᱨᱚᱲ ᱦᱚᱸ ᱡᱩᱫᱤ ᱡᱟᱹᱥᱛᱤ ᱵᱚ ᱵᱮᱵᱷᱟᱨᱟ, ᱮᱱᱠᱷᱟᱱ ᱡᱟᱹᱥᱛᱤ ᱛᱟᱦᱮᱱᱟ᱾ ᱡᱩᱫᱤ ᱠᱚᱢ ᱵᱚ ᱵᱮᱵᱷᱟᱨᱟ, ᱮᱱᱠᱷᱟᱱ ᱚᱱᱟ ᱦᱚᱸ ᱢᱩᱪᱟᱹᱫ ᱫᱤᱱ ᱦᱤᱡᱩᱜᱼᱟ, ᱦᱮᱡ ᱫᱟᱲᱮᱭᱟᱜᱼᱟ᱾ ᱮᱱᱠᱷᱟᱱ ᱚᱱᱟ ᱠᱷᱚᱱ ᱵᱟᱧᱪᱟᱣ ᱞᱟᱹᱜᱤᱫ ᱫᱚ ᱟᱵᱚᱣᱟᱜ ᱠᱟᱱᱟ ᱡᱮ ᱡᱟᱹᱥᱛᱤ ᱵᱚ ᱵᱮᱵᱷᱟᱨᱟ᱾ ᱮᱱᱠᱷᱟᱱ ᱡᱩᱜᱽ ᱦᱤᱥᱟᱹᱵ ᱟᱵᱚ ᱦᱚᱸ ᱪᱟᱞᱟᱜ ᱦᱩᱭ ᱟᱵᱚᱱᱟ᱾ ᱰᱤᱡᱤᱴᱟᱞ ᱡᱩᱜᱽ ᱨᱮ ᱵᱚᱞᱚ ᱟᱠᱟᱱᱟ ᱵᱚ, ᱮᱱᱠᱷᱟᱱ ᱚᱱᱟ ᱦᱤᱥᱟᱹᱵ ᱜᱮ ᱟᱵᱚ ᱦᱚᱸ ᱵᱮᱵᱷᱟᱨᱚ ᱦᱩᱭ ᱟᱵᱚᱱᱟ᱾ ᱛᱚᱵᱮ ᱮᱱᱟᱝ ᱜᱮ ᱵᱚ ᱵᱟᱧᱪᱟᱣᱟ᱾ ᱱᱚᱣᱟ ᱦᱚᱸ ᱱᱚᱝᱠᱟᱱ ᱡᱤᱱᱤᱥ ᱠᱟᱱᱟ, ᱰᱤᱡᱤᱴᱟᱞ ᱨᱮᱱᱟᱜ ᱠᱟᱛᱷᱟ ᱠᱟᱹᱡ ᱫᱷᱟᱨᱟ ᱡᱩᱫᱤ ᱮᱨᱮᱲ ᱟᱠᱟᱱᱟ, ᱱᱤᱛᱚᱜ ᱱᱚᱝᱠᱟᱱᱟᱜ ᱡᱩᱜᱽ ᱦᱮᱡ ᱟᱠᱟᱱᱟ, ᱡᱩᱫᱤ ᱟᱢᱟᱜ ᱢᱟᱨᱮᱭᱮᱱᱟ ᱠᱤᱛᱟᱹᱵ, ᱢᱟᱨᱮᱭᱮᱱ ᱠᱷᱟᱱ ᱟᱢ ᱡᱩᱫᱤ ᱫᱚᱦᱲᱟᱢ ᱴᱟᱭᱤᱯᱟ, ᱮᱱᱠᱷᱟᱱ ᱟᱹᱰᱤ ᱰᱷᱮᱨ ᱢᱤᱥᱴᱮᱠ ᱦᱩᱭ ᱫᱟᱲᱮᱭᱟᱜᱼᱟ᱾ ᱱᱤᱛᱚᱜ ᱚᱱᱠᱟᱱ ᱰᱤᱡᱤᱴᱟᱞ ᱡᱩᱜᱽ ᱦᱮᱡ ᱟᱠᱟᱱᱟ, ᱚᱱᱟ ᱢᱟᱨᱮ ᱠᱤᱛᱟᱹᱵ ᱟᱢ ᱥᱠᱮᱱ ᱢᱮ, ᱥᱠᱮᱱ ᱞᱮᱠᱷᱟᱱ ᱜᱮ ᱚᱱᱟ ᱥᱚᱯᱷᱴ ᱠᱚᱯᱤ ᱵᱮᱱᱟᱜᱼᱟ ᱟᱨ ᱮᱴᱟᱜ ᱨᱮ ᱟᱢ ᱚᱱᱟᱢ ᱩᱪᱟᱹᱲ ᱫᱟᱲᱮᱭᱟᱜᱼᱟ᱾ ᱩᱱᱟᱹᱜ ᱟᱞᱜᱟ ᱛᱮ ᱱᱤᱛᱚᱜ ᱡᱩᱜᱽ ᱵᱚᱞᱚ ᱟᱠᱟᱱ ᱛᱟᱵᱚᱱᱟ᱾ ᱮᱱᱠᱷᱟᱱ ᱚᱱᱮ ᱚᱱᱠᱟᱱ ᱡᱩᱜᱽ ᱠᱟᱱᱟ᱾ ᱮᱱᱠᱷᱟᱱ ᱱᱤᱛᱚᱜ ᱟᱲᱟᱝ ᱦᱚᱸ ᱥᱮᱨᱢᱟ ᱟᱲᱟᱝ ᱡᱟᱦᱟᱸ ᱞᱮᱠᱟ ᱵᱚᱱ ᱢᱮᱱᱮᱜᱼᱟ, ᱡᱟᱦᱟᱸᱧ ᱨᱚᱲᱮᱜᱼᱟ, ᱱᱚᱣᱟ ᱦᱚᱸ ᱨᱮᱠᱚᱨᱰᱚᱜ ᱠᱟᱱᱟ, ᱚᱱᱟ ᱛᱟᱦᱮᱱ ᱠᱟᱱᱟ᱾ ᱚᱠᱚᱭ ᱪᱚ ᱚᱱᱟ ᱤᱭᱩᱴᱤᱭᱩᱵᱽ ᱨᱮ ᱮᱢᱮᱜᱼᱟ, ᱚᱠᱟ ᱪᱚ ᱚᱠᱟᱨᱮ ᱮᱢᱮᱜᱼᱟ, ᱚᱱᱟ ᱪᱤᱨᱚᱠ ᱫᱤᱱ ᱛᱟᱦᱮᱱ ᱠᱟᱱᱟ᱾ ᱡᱟᱦᱟᱱᱟᱜ ᱚᱱᱠᱟ ᱟᱠᱨᱚᱢᱚᱬ ᱠᱚ ᱦᱩᱭᱩᱜᱼᱟ, ᱮᱱᱠᱷᱟᱱ ᱡᱩᱫᱤ ᱦᱮᱠ ᱟᱠᱚ, ᱚᱱᱟ ᱠᱚ ᱵᱚᱨᱵᱟᱫᱟ, ᱛᱚᱵᱮ ᱮᱱᱟᱝ ᱜᱮ ᱚᱱᱟ ᱵᱚᱨᱵᱟᱫᱚᱜᱼᱟ, ᱵᱟᱝᱠᱷᱟᱱ ᱫᱚ ᱪᱤᱨᱚᱠ ᱫᱤᱱ ᱚᱱᱟ ᱫᱚ ᱛᱟᱦᱮᱸ ᱩᱨᱤᱡᱚᱜᱼᱟ᱾ ᱟᱫᱚ ᱚᱱᱮ ᱚᱱᱠᱟᱱ ᱠᱟᱛᱷᱟ ᱠᱟᱱᱟ᱾ ᱟᱵᱚ ᱪᱷᱩᱴᱟᱹᱣ ᱞᱮᱠ ᱠᱟᱱᱟ᱾ ᱥᱟᱱᱛᱟᱞᱤ ᱯᱟᱹᱨᱥᱤ ᱟᱨ ᱚᱞᱪᱤᱠᱤ ᱡᱟᱦᱟᱸ ᱠᱟᱱ ᱛᱟᱵᱚᱱᱟ, 2025 ᱱᱤᱛᱚᱜ ᱵᱚᱞᱚᱭᱮᱱᱟ, ᱞᱮᱵᱮᱫ ᱠᱮᱜᱼᱟ ᱵᱚ, ᱢᱮᱱ ᱜᱟᱱᱚᱜᱼᱟ, ᱱᱮ ᱱᱟᱦᱟᱜ ᱥᱮᱴᱮᱨᱚᱜ ᱠᱟᱱᱟ ᱜᱟᱯᱟ ᱢᱮᱭᱟᱝ᱾ ᱮᱱᱠᱷᱟᱱ ᱟᱵᱚ ᱚᱱᱟ ᱪᱮᱛᱟᱱ ᱨᱮ ᱰᱷᱮᱨ ᱠᱷᱚᱱ ᱰᱷᱮᱨ ᱜᱚᱲᱚ ᱮᱢ ᱫᱚᱨᱠᱟᱨ, ᱡᱟᱦᱟᱸᱭ ᱠᱚᱠᱚ ᱪᱷᱩᱴᱟᱹᱣ ᱟᱠᱟᱱᱟ᱾ ᱟᱨ 2025 ᱫᱚ ᱢᱮᱱ ᱜᱟᱱᱚᱜᱼᱟ ᱜᱩᱨᱩ ᱜᱚᱢᱠᱮᱭᱟᱜ ᱢᱤᱫᱴᱟᱝ ᱠᱩᱠᱢᱩ ᱫᱤᱱ ᱠᱟᱱᱟ᱾ ᱱᱚᱣᱟ ᱥᱮᱨᱢᱟ ᱫᱚ ᱤᱧ ᱥᱮᱫ ᱠᱷᱚᱱ, ᱤᱧᱟᱹᱜ ᱩᱭᱦᱟᱹᱨ ᱥᱮᱫ ᱠᱷᱚᱱ ᱟᱨ ᱟᱯᱮᱭᱟᱜ ᱚᱱᱟ ᱩᱭᱦᱟᱹᱨ ᱢᱤᱞᱟᱹᱣ ᱢᱟ ᱡᱮ ᱱᱚᱣᱟ 2025 ᱫᱚ ᱜᱚᱴᱟ ᱥᱮᱫ ᱠᱷᱚᱱ ᱟᱲᱟᱝ ᱨᱟᱠᱟᱵᱚᱜ ᱫᱚᱨᱠᱟᱨ ᱩᱛᱱᱟᱹᱣ ᱨᱮᱭᱟᱜ, ᱪᱤᱠᱤ ᱟᱨ ᱯᱟᱹᱨᱥᱤ ᱪᱮᱛᱟᱱ ᱨᱮ ᱟᱱᱟᱫᱚᱲ ᱪᱮ ᱦᱩᱞ ᱞᱮᱠᱟᱱᱟᱜ ᱡᱤᱱᱤᱥ ᱮᱦᱚᱵᱚᱜ ᱞᱟᱹᱠᱛᱤᱭᱟ ᱡᱚᱛᱚ ᱯᱟᱦᱴᱟ ᱥᱮᱫ ᱠᱷᱚᱱ, ᱰᱤᱡᱤᱴᱟᱞ ᱦᱩᱭᱮᱱ ᱟᱨ ᱪᱮᱫ ᱤᱧ ᱢᱮᱱᱟ, ᱥᱟᱦᱤᱛᱭᱚ ᱪᱮᱛᱟᱱ ᱨᱤᱴᱟᱨᱱ ᱦᱩᱭᱮᱱ, ᱪᱮ ᱱᱟᱜᱟᱢ ᱪᱮᱛᱟᱱ, ᱱᱟᱜᱟᱢ ᱤᱧ ᱢᱮᱱᱟ, ᱟᱹᱱᱟᱹᱨᱤ ᱪᱮᱛᱟᱱ, ᱡᱟᱦᱟᱸ ᱡᱮ ᱢᱮᱱ ᱜᱟᱱᱚᱜᱼᱟ, ᱱᱟᱭᱯᱟᱞᱤᱠᱟ ᱡᱟᱦᱟᱸ ᱠᱟᱛᱷᱟ ᱠᱚ ᱤᱭᱩᱡᱽ ᱮᱜᱼᱟ, ᱚᱱᱠᱟᱱᱟᱜ ᱠᱚ ᱴᱨᱟᱱᱥᱞᱮᱴᱚᱜ ᱢᱟ, ᱡᱟᱦᱟᱸ ᱞᱮᱠᱟ ᱥᱚᱝᱵᱤᱫᱷᱟᱱ ᱦᱚᱸ ᱴᱨᱟᱱᱥᱞᱮᱴ ᱠᱮᱜᱼᱟ ᱥᱨᱤᱯᱚᱛᱤ ᱜᱚᱢᱠᱮ ᱛᱟᱵᱚ, ᱚᱱᱠᱟᱱᱟᱜ ᱡᱤᱱᱤᱥ ᱦᱚᱸ ᱰᱷᱮᱨ ᱠᱷᱚᱱ ᱰᱷᱮᱨ ᱞᱟᱲᱟᱣ ᱟᱨ ᱞᱟᱜᱟᱣ ᱞᱟᱹᱠᱛᱤᱭᱟ᱾ ᱤᱱᱟᱹ ᱢᱮᱱ ᱠᱟᱛᱮ ᱜᱮ ᱠᱟᱛᱷᱟᱧ ᱢᱩᱪᱟᱹᱫᱟ᱾ ᱡᱚᱦᱟᱨ᱾